ᱛᱚ ᱜᱟᱛᱮ ᱠᱚ, ᱯᱷᱟᱭᱱᱟᱞᱤ ᱤᱧ ᱴᱤᱠᱤᱴ ᱤᱧ ᱦᱟᱛᱟᱣ ᱠᱮᱫᱟ ᱯᱮ ᱦᱚᱲ ᱞᱟᱹᱜᱤᱫ, ᱟᱨ ᱱᱤᱛᱚᱜ ᱞᱮ ᱵᱚᱞᱚᱜᱼᱟ᱾ ᱱᱚᱜᱼᱚᱭ ᱱᱚᱸᱰᱮ ᱠᱟᱱᱟ ᱴᱤᱠᱤᱴ ᱠᱟᱣᱩᱱᱴᱟᱨ᱾ ᱱᱟᱱᱛᱮ ᱢᱮᱱᱟᱜᱼᱟ ᱠᱤᱪᱷᱩ ᱫᱚᱠᱟᱱ ᱠᱚ ᱢᱮᱱᱟᱜᱼᱟ, ᱱᱚᱛᱮ ᱢᱟᱹᱭ ᱛᱟᱠᱚ ᱪᱟᱞᱟᱣ ᱠᱟᱱᱟ ᱠᱚ ᱡᱚᱢᱟᱜ ᱠᱤᱨᱤᱧ᱾ ᱟᱫᱚ ᱠᱤᱨᱤᱧ ᱟᱹᱜᱩ ᱞᱮᱠᱷᱟᱡ ᱞᱮ ᱦᱟᱸᱜ ᱱᱚᱣᱟ ᱛᱮᱞᱮ ᱵᱚᱞᱚᱜᱼᱟ ᱱᱚᱝᱠᱟᱛᱮ᱾ ᱟᱫᱚ ᱵᱷᱤᱛᱨᱤ ᱵᱚᱞᱚ ᱠᱟᱛᱮ ᱵᱚᱱ ᱧᱮᱞᱟ ᱵᱷᱤᱛᱨᱤ ᱨᱮ ᱪᱮᱫ ᱪᱮᱫ ᱠᱚ ᱢᱮᱱᱟᱜᱼᱟ᱾ ᱟᱭᱢᱟ ᱫᱤᱱ ᱯᱚᱨ ᱤᱧ ᱢᱟᱧ ᱦᱮᱡ ᱮᱱᱟ, ᱟᱫᱚ ᱱᱤᱭᱟᱹ ᱫᱚᱢ ᱫᱚ ᱟᱹᱰᱤ ᱢᱚᱡᱽ ᱠᱚ ᱨᱚᱝ ᱪᱚᱝ ᱵᱟᱲᱟᱣ ᱠᱟᱫᱟ ᱠᱚ, ᱢᱚᱡᱽ ᱜᱮ ᱧᱮᱞᱚᱜ ᱠᱟᱱᱟ, ᱠᱤᱱᱛᱩ ᱥᱟᱯᱷᱟ ᱜᱮ ᱟᱹᱰᱤ ᱢᱚᱡᱽ ᱯᱷᱤᱱᱤᱥᱤᱝ ᱵᱩᱡᱷᱟᱹᱜ ᱠᱟᱱᱟ᱾ ᱟᱨ ᱱᱚᱰᱮ ᱠᱚ ᱚᱞ ᱠᱟᱫᱟ ᱟᱫᱤᱱᱟ ᱯᱷᱚᱨᱮᱥᱴ ᱢᱤᱱᱤ ᱡᱩ᱾ ᱱᱚᱰᱮ ᱜᱮ ᱪᱤᱞᱤ ᱠᱚ ᱢᱮᱱᱟᱜ ᱠᱚᱣᱟ, ᱡᱤᱞ ᱠᱚ ᱢᱮᱱᱟᱜ ᱠᱚᱣᱟ ᱟᱨ ᱪᱮᱬᱮ ᱠᱚ ᱢᱮᱱᱟᱜ ᱠᱚᱣᱟ ᱟᱨ ᱪᱤᱞᱤ ᱪᱤᱞᱤ ᱠᱚ ᱢᱮᱱᱟᱜ ᱠᱚᱣᱟ ᱵᱷᱤᱛᱨᱤ ᱨᱮ ᱵᱟᱹᱧ ᱵᱟᱲᱟᱭᱟ ᱤᱱᱟᱹᱜ ᱢᱚᱡᱽ ᱛᱮᱫᱚ᱾ ᱵᱷᱤᱛᱨᱤ ᱨᱮ ᱧᱮᱞ ᱠᱚᱣᱟ ᱵᱚᱱ, ᱪᱟᱞᱟᱜ ᱟᱵᱚᱱ, ᱵᱚᱞᱚᱜ ᱟᱵᱚᱱ, ᱛᱟᱨᱯᱚᱨᱮ ᱵᱚᱱ ᱵᱩᱡᱷᱟᱹᱣ ᱫᱟᱲᱮᱭᱟᱜᱼᱟ᱾ ᱱᱚᱰᱮ ᱫᱚᱠᱟᱱ ᱠᱚ ᱢᱮᱱᱟᱜᱼᱟ, ᱪᱟ ᱵᱤᱥᱠᱩᱴ ᱠᱚ, ᱯᱮᱭᱟᱨᱟ ᱠᱚ ᱢᱮᱱᱟᱜᱼᱟ ᱟᱨ ᱢᱟᱹᱭ ᱛᱟᱠᱚ ᱠᱚ ᱠᱤᱨᱤᱧ ᱮᱫᱟ᱾ ᱟᱫᱚ ᱠᱤᱨᱤᱧ ᱦᱩᱭᱱᱟ ᱯᱨᱟᱭ, ᱱᱤᱛᱚᱜ ᱯᱮᱠᱮᱴ ᱠᱟᱛᱮ ᱞᱮ ᱤᱫᱤᱭᱟ ᱵᱷᱤᱛᱨᱤ ᱥᱮᱫ᱾ ᱱᱤᱛᱚᱜ ᱟᱞᱮ ᱫᱚᱞᱮ ᱵᱚᱞᱚᱜ ᱠᱟᱱᱟ ᱵᱷᱤᱛᱨᱤ ᱥᱮᱫ, ᱱᱩᱠᱩ ᱢᱟᱹᱭ ᱛᱟᱹᱠᱤᱱ ᱵᱚᱞᱚᱜ ᱠᱟᱱᱟ ᱠᱤᱱ᱾ ᱛᱚ ᱡᱚᱢᱟᱜ ᱠᱚ ᱵᱷᱤᱛᱨᱤ ᱵᱟᱠᱚ ᱤᱫᱤ ᱦᱚᱪᱚᱜ ᱠᱟᱱᱟ, ᱟᱫᱚ ᱚᱱᱟᱛᱮ ᱱᱚᱰᱮ ᱜᱮ ᱡᱚᱢ ᱦᱩᱭᱩᱜᱼᱟ ᱵᱚᱞᱮ᱾ ᱱᱤᱛᱚᱜ ᱡᱚᱢᱟᱜ ᱠᱤᱨᱤᱧ ᱞᱮᱫᱟᱞᱮ, ᱢᱟᱹᱭ ᱢᱮᱱᱟᱭ ᱛᱮ, ᱟᱫᱚ ᱡᱚᱢᱟᱜ ᱵᱷᱤᱛᱨᱤ ᱵᱟᱠᱚ ᱤᱫᱤ ᱦᱚᱪᱚᱜ ᱠᱟᱱᱟ, ᱟᱫᱚ ᱚᱱᱟᱛᱮ ᱱᱚᱰᱮ ᱜᱮ ᱡᱚᱢᱟᱞᱮ᱾ ᱡᱚᱢ ᱠᱟᱛᱮ ᱟᱫᱚ ᱵᱷᱤᱛᱨᱤ ᱥᱮᱱᱚᱜ ᱦᱩᱭᱩᱜᱼᱟ, ᱧᱮᱞ ᱠᱚᱣᱟ ᱵᱚᱱ᱾ ᱟᱨ ᱡᱟᱦᱟᱸᱭ ᱠᱚ ᱡᱩᱫᱤ ᱯᱨᱚᱛᱷᱚᱢ ᱵᱟᱨ ᱯᱮ ᱦᱤᱡᱩᱜᱼᱟ, ᱠᱚᱢ ᱥᱮ ᱠᱚᱢ ᱡᱚᱢᱟᱜ ᱫᱚ ᱚᱱᱛᱮ ᱨᱮᱯᱮ ᱡᱚᱢ ᱦᱚᱴᱚ ᱠᱟᱜᱼᱟ, ᱵᱟᱠᱷᱟᱡ ᱵᱷᱤᱛᱨᱤ ᱵᱟᱠᱚ ᱤᱫᱤ ᱦᱚᱪᱚ ᱯᱮᱭᱟ᱾ ᱟᱨ ᱵᱟᱠᱷᱟᱡ ᱠᱤᱨᱤᱧ ᱠᱟᱛᱮ ᱵᱮᱠᱟᱨ ᱵᱟᱹᱲᱤᱡᱚᱜ ᱛᱟᱯᱮᱭᱟ᱾ ᱡᱚᱛᱚ ᱠᱚ ᱨᱟᱠᱟᱵ ᱠᱟᱱ ᱜᱮᱭᱟ, ᱢᱮᱱᱠᱷᱟᱱ ᱟᱵᱚ ᱫᱚᱵᱚᱱ ᱥᱟᱺᱜᱤᱧ ᱨᱮᱱ ᱠᱟᱱᱟ᱾ ᱨᱟᱠᱟᱵᱚᱱ ᱪᱟᱨᱡᱽ ᱚᱸᱰᱮ ᱟᱹᱰᱤ ᱰᱷᱮᱨ ᱪᱟᱞᱟᱜ ᱛᱟᱵᱚᱱᱟ᱾ ᱱᱚᱜᱼᱚᱭ ᱡᱚᱛᱚ ᱦᱚᱲ ᱱᱤᱛᱚᱜ ᱫᱚ ᱦᱟᱸᱰᱮ ᱦᱟᱱᱛᱮ ᱨᱮᱞᱮ ᱵᱟᱹᱜᱤ ᱦᱚᱴᱚ ᱠᱟᱫᱟ ᱜᱮᱴ ᱢᱟ, ᱟᱵᱟᱨ ᱱᱤᱛᱚᱜ ᱫᱚ ᱛᱟᱲᱟᱢ ᱤᱫᱤ ᱦᱩᱭᱩᱜᱼᱟ᱾ ᱚᱱᱟᱛᱮ ᱱᱚᱜᱼᱚᱭ ᱡᱚᱛᱚ ᱦᱚᱲ ᱞᱮ ᱯᱟᱱᱛᱮ ᱯᱟᱱᱛᱮ ᱞᱮ ᱪᱟᱞᱟᱜ ᱠᱟᱱᱟ᱾ ᱛᱚ ᱱᱤᱭᱟᱹ ᱠᱚᱨᱮ ᱢᱟ ᱪᱮᱫ ᱦᱚᱸ ᱵᱟᱹᱱᱩᱜᱼᱟ, ᱯᱷᱟᱸᱠᱟ ᱜᱮᱭᱟ, ᱢᱟᱱᱮ ᱤᱭᱟᱹ ᱜᱮᱭᱟ, ᱜᱟᱡᱟᱲ ᱜᱮᱭᱟ, ᱪᱤᱞᱤ ᱦᱚᱸ ᱵᱟᱹᱱᱩᱜ ᱠᱚᱣᱟ᱾ ᱟᱨ ᱟᱞᱮ ᱞᱮᱠᱟ ᱦᱟᱱᱠᱩ ᱠᱚ ᱦᱮᱡ ᱠᱟᱱᱟ ᱠᱩᱲᱤ ᱠᱚ, ᱩᱱᱠᱩ ᱦᱚᱸ ᱵᱷᱤᱰᱤᱭᱳ ᱠᱚ ᱵᱮᱱᱟᱣ ᱮᱫᱟ᱾ ᱛᱚ ᱟᱞᱮ ᱜᱮᱞᱮ ᱵᱮᱱᱟᱣ ᱮᱫᱟ, ᱵᱟᱱᱟ ᱛᱟᱹᱨᱩᱵ ᱦᱟᱹᱛᱤ ᱞᱮᱠᱟ ᱪᱟᱞᱟᱣ ᱠᱟᱱᱟᱞᱮ, ᱢᱚᱲᱦᱟᱣ ᱠᱟᱱᱟᱞᱮ᱾ ᱛᱚ ᱡᱟᱹᱥᱛᱤ ᱵᱟᱝ ᱫᱮᱨᱤ ᱠᱟᱛᱮ ᱮᱠᱫᱚᱢ ᱦᱟᱸᱰᱮ ᱥᱮᱱ ᱥᱮᱴᱮᱨ ᱠᱟᱛᱮ ᱦᱟᱸᱜ ᱵᱚᱱ ᱧᱮᱞᱟ ᱪᱮᱫ ᱪᱮᱫ ᱠᱚ ᱢᱮᱱᱟᱜᱼᱟ ᱚᱸᱰᱮ᱾ ᱠᱟᱨᱚᱱ ᱱᱚᱸᱰᱮ ᱠᱷᱚᱡ ᱟᱹᱰᱤ ᱡᱤᱞᱤᱧ ᱰᱟᱦᱟᱨ ᱛᱟᱲᱟᱢ ᱤᱫᱤ ᱦᱩᱭᱩᱜᱼᱟ, ᱪᱤᱞᱤ ᱦᱚᱸ ᱵᱟᱠᱚ ᱧᱟᱢᱚᱜᱼᱟ, ᱛᱩᱭᱩ ᱦᱚᱸ ᱵᱟᱠᱚ ᱧᱟᱢᱚᱜᱼᱟ, ᱥᱮᱛᱟ ᱦᱚᱸ ᱵᱟᱠᱚ ᱧᱟᱢᱚᱜᱼᱟ᱾ ᱟᱨ ᱦᱟᱸᱰᱮ ᱪᱟᱞᱟᱣ ᱞᱮᱱᱠᱷᱟᱡ ᱜᱮ ᱦᱟᱸᱜ ᱪᱤᱞᱤ ᱠᱚᱪᱚ ᱠᱚ ᱧᱟᱢᱚᱜᱼᱟ, ᱛᱚ ᱩᱱᱠᱩ ᱵᱚᱱ ᱧᱮᱞ ᱠᱚᱣᱟ, ᱴᱷᱤᱠ ᱜᱮᱭᱟ? ᱟᱞᱮ ᱫᱚ ᱱᱤᱛᱚᱝ ᱵᱤᱨ ᱵᱷᱤᱛᱨᱤ ᱨᱮᱞᱮ ᱵᱚᱞᱚᱭᱮᱱᱟ᱾ ᱵᱤᱨ ᱵᱷᱤᱛᱨᱤ ᱨᱮ ᱵᱚᱞᱚ ᱠᱟᱛᱮ ᱱᱤᱛᱚᱜ ᱠᱮᱵᱚᱞ ᱧᱮᱧᱮᱞ ᱞᱮ ᱮᱦᱚᱵᱚᱜ ᱠᱟᱱᱟ᱾ ᱟᱨ ᱠᱤᱪᱷᱩ ᱫᱩᱨ ᱠᱷᱟᱡ ᱜᱮ ᱪᱤᱞᱤ ᱠᱚᱪᱚ ᱢᱮᱱᱟᱜ ᱠᱚᱣᱟ ᱦᱟᱸᱜ ᱠᱚ ᱟᱹᱥᱩᱞ ᱠᱟᱜ ᱠᱚᱣᱟ, ᱩᱱᱠᱩ ᱠᱚ ᱧᱮᱞ ᱧᱟᱢᱚᱜᱼᱟ᱾ ᱟᱫᱚ ᱟᱞᱮ ᱞᱮᱠᱟ ᱟᱨᱦᱚᱸ ᱟᱭᱢᱟ ᱦᱚᱲ ᱠᱚ ᱦᱮᱡ ᱵᱟᱲᱟᱣ ᱠᱟᱱᱟ ᱧᱮᱧᱮᱞ, ᱛᱚ ᱚᱱᱟᱛᱮ ᱟᱞᱮ ᱦᱚᱸ ᱫᱚᱞ ᱵᱚᱞ ᱱᱤᱭᱮ ᱢᱚᱦᱰᱟᱣ ᱠᱟᱱᱟᱞᱮ᱾ ᱩᱱᱠᱩ ᱠᱚᱫᱚ ᱠᱚ ᱨᱩᱣᱟᱹᱲ ᱦᱤᱡᱩᱜ ᱠᱟᱱᱟ, ᱠᱤᱱᱛᱩ ᱟᱞᱮ ᱫᱚ ᱠᱮᱵᱚᱞ ᱞᱮ ᱥᱮᱱᱚᱜ ᱠᱟᱱᱟ᱾ ᱛᱚ ᱵᱷᱤᱛᱨᱤ ᱨᱮ ᱥᱮᱱ ᱠᱟᱛᱮ ᱪᱷᱟᱲᱟ ᱢᱟ ᱵᱟᱵᱚᱱ ᱧᱮᱞ ᱫᱟᱲᱮᱭᱟᱠᱚ ᱠᱟᱱᱟ ᱪᱤᱞᱤ ᱠᱚ ᱢᱮᱱᱟᱜ ᱠᱚᱣᱟ ᱵᱟᱹᱱᱩᱜ ᱠᱚᱣᱟ᱾ ᱢᱮᱱᱟᱜ ᱠᱚᱜᱮᱭᱟ ᱯᱟᱥᱮᱡ ᱵᱷᱤᱛᱨᱤ ᱥᱮᱫ ᱨᱮ ᱪᱤᱞᱤ ᱠᱚᱪᱚ, ᱨᱟᱜ ᱟᱸᱡᱚᱢᱚᱜ ᱠᱟᱱᱟ ᱪᱮᱬᱮ ᱠᱚᱣᱟᱜ ᱪᱤᱞᱤ ᱠᱚᱪᱚ᱾ ᱟᱨ ᱱᱤᱭᱟᱹ ᱫᱚᱢ ᱫᱚ ᱠᱳᱱᱳ ᱥᱟᱯᱷᱟ ᱥᱟᱹᱯᱷᱤ ᱜᱮ ᱵᱟᱠᱚ ᱫᱚᱦᱚ ᱠᱟᱫᱟ, ᱠᱟᱨᱚᱱ ᱠᱟᱹᱢᱤᱭ ᱫᱟᱠᱚ ᱡᱟᱹᱱᱤᱡ, ᱚᱱᱟ ᱠᱟᱨᱚᱱ ᱛᱮ᱾ ᱛᱚ ᱜᱟᱛᱮ ᱠᱚ, ᱱᱚᱣᱟ ᱠᱚᱨᱮ ᱜᱤᱫᱽᱨᱟᱹ ᱜᱟᱛᱮᱜ ᱠᱚ ᱢᱮᱱᱟᱜᱼᱟ᱾ ᱱᱚᱸᱰᱮ ᱫᱚ ᱜᱤᱫᱽᱨᱟᱹ ᱜᱟᱛᱮᱜᱼᱟ᱾ ᱚᱸᱰᱮ ᱢᱟᱹᱭ ᱡᱷᱤᱞᱟᱹ ᱵᱟᱲᱟᱭᱮᱱᱟ, ᱟᱨᱦᱚᱸ ᱚᱸᱰᱮ ᱡᱷᱤᱞᱟᱹᱜ ᱞᱟᱹᱜᱤᱫ ᱢᱟᱹᱭ᱾ ᱛᱟᱨᱯᱚᱨᱮ ᱚᱸᱰᱮ ᱡᱷᱤᱞᱟᱹ ᱵᱟᱲᱟ ᱠᱟᱛᱮ ᱦᱟᱱᱛᱮ ᱵᱚᱱ ᱥᱮᱱᱚᱜᱼᱟ, ᱡᱤᱞ ᱵᱚᱱ ᱧᱮᱞ ᱠᱚᱣᱟ᱾ ᱡᱤᱞ ᱵᱚᱞᱮ ᱢᱮᱱᱟᱜ ᱠᱚᱣᱟ ᱱᱚᱸᱰᱮ ᱢᱟ᱾ ᱟᱨ ᱠᱚᱭ ᱨᱮ? ᱩᱴᱷᱟᱹ ᱢᱟ, ᱩᱴᱷᱟᱹ᱾ ঝুলু করবি না? আয়, আয়, ঝুলু কর, এদিকে ঝুলু কর। কই? এদিক থেকে দেখি তোকে, কেমন? ᱛᱮᱦᱮᱧ ᱜᱚᱴᱟ ᱫᱟᱬᱟ ᱵᱟᱲᱟ ᱠᱟᱛᱮ ᱡᱟ ᱧᱮᱞ ᱦᱩᱭᱩᱜ ᱠᱟᱱᱟ, ᱟᱹᱰᱤ ᱤᱱᱴᱟᱨᱮᱥᱴ ᱫᱚ ᱛᱮᱦᱮᱧ ᱫᱚ ᱵᱟᱝ ᱵᱩᱡᱷᱟᱹᱣ ᱞᱮᱱᱟ᱾ ᱪᱮᱫᱟᱜ ᱥᱮ ᱚᱸᱰᱮ ᱪᱮᱬᱮ ᱠᱚᱠᱚ ᱛᱟᱦᱮᱸ ᱵᱟᱲᱟᱭ ᱠᱟᱱ ᱛᱟᱦᱮᱱᱟ, ᱦᱟᱱᱮ ᱦᱟᱸᱰᱮ ᱡᱮᱴᱟ ᱠᱚ ᱛᱟᱦᱮᱸ ᱵᱟᱲᱟᱭ ᱠᱟᱱ ᱛᱟᱦᱮᱱᱟ ᱪᱮᱬᱮ ᱠᱚ, ᱥᱮ ᱛᱮᱦᱮᱧ ᱪᱮᱬᱮ ᱠᱚᱦᱚᱸ ᱵᱟᱹᱱᱩᱜ ᱠᱚᱣᱟ᱾ ᱟᱨ ᱱᱤᱛᱚᱜ ᱞᱮ ᱥᱮᱱᱚᱜ ᱠᱟᱱᱟ ᱡᱤᱞ ᱧᱮᱞ᱾ ᱛᱚ ᱡᱤᱞ ᱠᱚ ᱧᱮᱞ ᱧᱟᱢᱚᱜ ᱠᱟᱱᱟ ᱥᱮ ᱵᱟᱝ, ᱚᱱᱟᱜᱮ ᱦᱟᱸᱜ ᱵᱟᱞᱮ ᱵᱩᱡᱷᱟᱹᱣ ᱫᱟᱲᱮᱭᱟᱜ ᱠᱟᱱᱟ᱾ ᱛᱚ ᱟᱞᱮ ᱤᱱᱟᱹᱜ ᱦᱚᱲ ᱤᱱᱟᱹᱜ ᱤᱭᱟᱹ ᱠᱟᱛᱮ ᱞᱮ ᱦᱮᱡ ᱠᱟᱱᱟ, ᱟᱨ ᱛᱮᱦᱮᱧ ᱢᱚᱱᱮ ᱟᱹᱜᱩ ᱛᱟᱹᱠᱤᱱ ᱟᱥᱟ ᱠᱟᱛᱮ ᱤᱧ ᱟᱹᱜᱩ ᱠᱟᱜ ᱠᱤᱱᱟ, ᱵᱚᱞᱮ ᱡᱤᱞ ᱤᱧ ᱧᱮᱞ ᱦᱚᱪᱚ ᱠᱤᱱᱟ, ᱟᱨ ᱡᱤᱞ ᱜᱮ ᱵᱟᱹᱧ ᱧᱮᱞ ᱦᱚᱪᱚ ᱫᱟᱲᱮ ᱠᱤᱱᱟ᱾ ᱯᱟᱥᱮ ᱦᱟᱸᱜ ᱢᱮᱱᱟᱜ ᱠᱚᱣᱟ ᱥᱮ ᱵᱟᱝ? ᱦᱮᱡ ᱥᱮᱴᱮᱨ ᱠᱟᱱᱟᱞᱮ ᱱᱤᱛᱚᱜ᱾ ᱡᱤᱞ ᱦᱟᱸᱜ ᱢᱮᱱᱟᱜ ᱠᱚᱣᱟ ᱚᱱᱛᱮ ᱨᱮ, ᱧᱮᱞᱟᱢ ᱠᱚᱣᱟ ᱯᱮ ᱡᱤᱞ ᱪᱮᱫ ᱞᱮᱠᱟ ᱢᱮᱱᱟᱜ ᱠᱚᱣᱟ, ᱟᱹᱛᱤᱧ ᱫᱟᱠᱚ᱾ ᱛᱚ ᱚᱸᱰᱮ ᱢᱮᱱᱟᱜ ᱠᱚᱣᱟ᱾ ᱨᱚᱵᱟᱨ ᱥᱟᱠᱟᱢ ᱩᱱᱠᱩ ᱜᱤᱛᱤᱡ ᱠᱚ ᱠᱷᱚᱱ ᱵᱟᱠᱚ ᱧᱮᱞ᱾ ᱦᱟᱸᱰᱮ ᱦᱟᱸᱰᱮ ᱧᱮᱞ ᱢᱮ, ᱦᱟᱸᱰᱮ ᱛᱤᱸᱜᱩᱭ ᱠᱟᱱ, ᱦᱟᱹᱱᱤ ᱛᱤᱸᱜᱩ ᱠᱟᱱᱟ᱾ ᱩᱱᱠᱩ ᱧᱮᱞ ᱠᱚᱯᱮ, ᱦᱚᱨᱤᱱ ᱚᱸᱰᱮ ᱦᱮᱡ ᱠᱟᱱᱟ, ᱡᱤᱞ ᱢᱤᱫᱴᱮᱱ ᱚᱸᱰᱮ, ᱱᱚᱸᱰᱮ ᱛᱷᱚᱲᱟ ᱡᱩᱢ ᱧᱚᱜ ᱠᱟᱛᱮᱧ ᱩᱫᱩᱜ ᱯᱮᱭᱟ᱾ ᱱᱩᱭ ᱧᱮᱞ ᱯᱮ, ᱱᱩᱭ ᱧᱮᱞ ᱯᱮ, ᱟᱹᱛᱤᱧ ᱞᱟᱹᱜᱤᱫ ᱦᱮᱡ ᱠᱟᱱᱟ ᱱᱚᱸᱰᱮ᱾ ᱥᱟᱠᱟᱢᱮ ᱠᱚᱭᱚᱜ ᱵᱟᱲᱟᱭᱮᱫᱟ, ᱞᱚᱣᱟ ᱥᱟᱠᱟᱢ ᱪᱮᱛᱟᱱ ᱨᱮᱦᱚᱸ ᱞᱚᱣᱟ ᱫᱟᱨᱮ᱾ ᱱᱤᱛᱚᱜ ᱦᱚᱸ ᱚᱱᱟ ᱠᱚᱨᱮ ᱠᱟᱹᱢᱤ ᱦᱩᱭᱩᱜ ᱠᱟᱱᱟ᱾ ᱱᱤᱛᱚᱜ ᱵᱟᱦᱟ ᱠᱚᱠᱚ ᱨᱚᱦᱚᱭᱮᱫᱟ, ᱧᱮᱞ ᱯᱮ, ᱱᱚᱣᱟ ᱠᱚᱨᱮ ᱠᱟᱡᱟᱠ ᱵᱟᱦᱟ ᱛᱮᱠᱚ ᱨᱚᱦᱚᱭᱮᱫᱟ᱾ ᱟᱫᱚ ᱱᱤᱛᱚᱜ ᱵᱟᱦᱟ ᱨᱮᱱᱟᱜ ᱥᱚᱢᱚᱭ ᱤᱭᱟᱹ ᱜᱮᱭᱟ᱾ ᱱᱤᱛᱚᱜ ᱱᱚᱣᱟ ᱨᱮᱱᱟᱜ ᱯᱨᱚᱥᱛᱩᱛᱤ ᱦᱩᱭᱩᱜ ᱠᱟᱱᱟ, ᱡᱟᱦᱟᱸ ᱡᱟᱱᱩᱣᱟᱨᱤ ᱠᱷᱚᱱ ᱦᱟᱸᱜ ᱦᱚᱲ ᱡᱟᱹᱥᱛᱤ ᱫᱟᱬᱟᱱ ᱠᱚ ᱦᱤᱡᱩᱜᱼᱟ, ᱚᱱᱟ ᱠᱟᱨᱚᱱ ᱛᱮ ᱵᱟᱦᱟ ᱠᱚ ᱨᱚᱦᱚᱭᱮᱫᱟ᱾ ᱱᱤᱭᱟᱹ ᱠᱚ ᱵᱟᱦᱟ ᱦᱟᱸᱜ ᱤᱱᱟᱹᱜ ᱛᱮᱜᱮ, ᱱᱤᱭᱟᱹ ᱠᱚ ᱵᱟᱦᱟ ᱯᱮ ᱧᱮᱞ ᱧᱟᱢᱮᱫ ᱠᱟᱱ, ᱱᱤᱭᱟᱹ ᱵᱟᱦᱟ ᱤᱱᱟᱹᱜ ᱯᱨᱟᱭ ᱡᱟᱱᱩᱣᱟᱨᱤ ᱦᱩᱭᱩᱜ ᱦᱩᱭᱩᱜ ᱛᱮᱜᱮ ᱦᱟᱸᱜ ᱡᱚᱛᱚ ᱯᱷᱩᱴᱟᱹᱣ ᱪᱟᱵᱟᱜᱼᱟ, ᱵᱟᱦᱟᱜᱼᱟ᱾ ᱦᱟᱱᱛᱮ ᱨᱮ ᱯᱩᱠᱷᱨᱤ ᱰᱷᱤᱯ ᱢᱮᱱᱟᱜᱼᱟ, ᱟᱨ ᱯᱩᱠᱷᱨᱤ ᱰᱷᱤᱯ ᱥᱮᱫ ᱨᱮ ᱪᱮᱫ ᱪᱮᱫ ᱠᱚ ᱢᱮᱱᱟᱜᱼᱟ, ᱚᱱᱟ ᱜᱮ ᱦᱟᱸᱜ ᱧᱮᱞ ᱦᱩᱭᱩᱜᱼᱟ᱾ ᱱᱤᱛᱚᱜ ᱢᱟ ᱯᱩᱨᱟᱹ ᱜᱟᱡᱟᱲ ᱜᱮᱭᱟ, ᱚᱱᱟᱛᱮ ᱯᱮ ᱚᱱᱟ ᱠᱚᱨᱮ ᱯᱩᱨᱟᱹ ᱜᱟᱡᱟᱲ᱾ ᱚᱱᱛᱮ ᱠᱷᱚᱱ ᱠᱚ ᱨᱩᱣᱟᱹᱲ ᱠᱮᱫ ᱞᱮᱭᱟ, ᱚᱱᱛᱮ ᱫᱚ ᱵᱟᱠᱚ ᱥᱮᱱ ᱦᱚᱪᱚᱣᱟᱜᱼᱟ ᱵᱚᱞᱮ, ᱚᱱᱛᱮ ᱫᱚ ᱵᱟᱨᱚᱱ ᱜᱮᱭᱟ᱾ ᱟᱫᱚ ᱚᱱᱛᱮ ᱠᱷᱚᱱ ᱫᱚᱞᱮ ᱨᱩᱣᱟᱹᱲ ᱦᱩᱭᱩᱜᱼᱟ ᱱᱤᱛᱚᱜ ᱫᱚ᱾ A few minutes later. ᱱᱤᱛᱚᱜ ᱫᱚ ᱯᱷᱟᱭᱱᱟᱞᱤ ᱦᱮᱡ ᱱᱟᱞᱮ ᱟᱞᱮ ᱫᱚ ᱟᱹᱫᱤᱱᱟ ᱨᱮᱱᱟᱜ ᱤᱠᱳ ᱯᱟᱨᱠ, ᱡᱮᱴᱟ ᱦᱩᱭᱩᱜ ᱠᱟᱱᱟ ᱟᱹᱫᱤᱱᱟ ᱢᱚᱥᱡᱤᱫ ᱯᱟᱥᱮ ᱨᱮ ᱡᱮᱴᱟ ᱢᱮᱱᱟᱜᱼᱟ, ᱦᱟᱸᱰᱮ ᱦᱟᱸᱰᱮ ᱢᱚᱥᱡᱤᱫ ᱢᱮᱱᱟᱜᱼᱟ, ᱟᱨ ᱱᱚᱛᱮ ᱯᱟᱥᱮ ᱨᱮ ᱤᱠᱳ ᱯᱟᱨᱠ ᱢᱮᱱᱟᱜᱼᱟ᱾ ᱟᱨ ᱤᱠᱳ ᱯᱟᱨᱠ ᱨᱮ ᱪᱮᱫ ᱞᱮᱠᱟ ᱢᱮᱱᱟᱜᱼᱟ, ᱚᱱᱠᱟ ᱫᱩᱲᱩᱵ ᱟᱠᱚ ᱢᱮᱱᱟᱜᱼᱟ, ᱱᱚᱛᱮ ᱩᱫᱩᱜ ᱢᱮ, ᱱᱚᱛᱮ ᱫᱩᱲᱩᱵ ᱟᱠᱚ ᱢᱮᱱᱟᱜᱼᱟ, ᱦᱟᱱᱛᱮ ᱨᱮ ᱠᱷᱮᱞ ᱟᱠᱚ ᱢᱮᱱᱟᱜᱼᱟ᱾ ᱟᱫᱚ ᱱᱤᱛᱚᱜ ᱦᱚᱸ ᱚᱱᱟ ᱠᱚᱨᱮ ᱠᱚ ᱫᱩᱲᱩᱵ ᱠᱟᱱᱟ, ᱦᱟᱸᱰᱮ ᱜᱟᱛᱮᱜ ᱢᱮᱱᱟᱜᱼᱟ, ᱜᱤᱫᱽᱨᱟᱹ ᱜᱟᱛᱮᱜ ᱢᱮᱱᱟᱜᱼᱟ᱾ ᱢᱮᱱᱞᱤ ᱱᱚᱣᱟ ᱯᱟᱨᱠ ᱫᱚ ᱜᱤᱫᱽᱨᱟᱹ ᱞᱟᱹᱜᱤᱫ ᱠᱟᱱᱟ, ᱟᱨ ᱜᱤᱫᱽᱨᱟᱹ ᱜᱟᱛᱮ ᱞᱟᱹᱜᱤᱫ ᱜᱮ ᱡᱟᱹᱥᱛᱤ ᱢᱮᱱᱟᱜᱼᱟ᱾ ᱟᱨ ᱞᱟᱹᱴᱩ ᱦᱚᱲ ᱦᱚᱸᱠᱚ ᱦᱮᱡ ᱵᱟᱲᱟᱜ ᱜᱮᱭᱟ ᱠᱚ, ᱜᱟᱛᱮ ᱵᱟᱲᱟᱜ ᱟᱠᱚ ᱱᱚᱰᱮ, ᱴᱟᱭᱤᱢ ᱠᱚ ᱥᱯᱮᱱᱰᱟ ᱟᱨᱠᱤ᱾ ᱚᱠᱚᱭ ᱠᱚᱣᱟᱜ ᱟᱹᱭᱩᱵ ᱵᱮᱞᱟ ᱴᱟᱭᱤᱢ ᱡᱟᱹᱥᱛᱤ ᱦᱚᱲ ᱠᱚ ᱧᱟᱢᱚᱜᱼᱟ ᱱᱚᱰᱮ, ᱡᱟᱦᱟᱸᱭ ᱠᱚ ᱯᱷᱨᱤ ᱴᱟᱭᱤᱢ ᱨᱮ ᱡᱟᱦᱟᱱᱟᱜ ᱠᱟᱹᱢᱤ ᱵᱟᱝ ᱛᱟᱦᱮᱱ ᱛᱟᱠᱚᱣᱟ, ᱮᱱ ᱥᱚᱢᱚᱭ ᱱᱚᱣᱟ ᱯᱟᱨᱠ ᱠᱚ ᱦᱮᱡ ᱵᱟᱲᱟᱜ ᱟᱠᱚ᱾ ᱟᱨ ᱧᱮᱞᱟᱵᱚᱱ ᱦᱟᱱᱟ ᱱᱟᱠᱷᱟ ᱪᱮᱫ ᱞᱮᱠᱟ ᱢᱮᱱᱟᱜᱼᱟ ᱟᱨ ᱪᱮᱫ ᱞᱮᱠᱟ ᱦᱚᱲ ᱠᱚ ᱤᱱᱡᱚᱭ ᱫᱟᱠᱚ᱾ ᱟᱨ ᱟᱞᱮ ᱦᱚᱸ ᱱᱚᱣᱟ ᱨᱮ ᱤᱱᱡᱚᱭ ᱞᱟᱹᱜᱤᱫ ᱞᱮ ᱦᱮᱡ ᱠᱟᱱᱟ᱾ ᱛᱚ ᱦᱟᱸᱰᱮᱱᱟᱜ ᱯᱟᱨᱠ ᱢᱟ ᱟᱹᱰᱤ ᱵᱟᱡᱮ ᱮᱠᱥᱯᱤᱨᱤᱭᱮᱱᱥ ᱛᱟᱦᱮᱸ ᱞᱮᱱᱟ, ᱛᱚ ᱚᱱᱟᱛᱮ ᱱᱚᱣᱟ ᱯᱟᱨᱠ ᱞᱮ ᱦᱮᱡ ᱮᱱᱟ ᱯᱷᱟᱭᱱᱟᱞᱤ᱾ ᱟᱨ ᱢᱩᱱᱩ ᱛᱟᱞᱮ ᱞᱮ ᱦᱮᱡ ᱠᱟᱱᱟ, ᱱᱚᱜᱼᱚᱭ ᱢᱩᱱᱩ᱾ ᱟᱨ ᱧᱮᱞᱮ ᱯᱮ ᱪᱮᱫ ᱞᱮᱠᱟ ᱧᱮᱞᱚᱜ ᱠᱟᱱᱟ, ᱢᱩᱱᱩ ᱧᱮᱞᱮ ᱯᱮ ᱪᱮᱫ ᱞᱮᱠᱟ ᱧᱮᱞᱚᱜ ᱠᱟᱱᱟ᱾ ᱛᱚ ᱫᱚ ᱱᱚᱣᱟᱴᱟᱜ ᱨᱮ ᱦᱚᱸᱜᱼᱚᱭ ᱢᱟᱹᱭ ᱜᱟᱛᱮ ᱵᱟᱲᱟᱭ ᱠᱟᱱᱟ᱾ ᱱᱚᱜᱼᱚᱭ ᱧᱮᱞᱮᱯᱮ ᱢᱟᱹᱭ ᱱᱚᱰᱮ ᱜᱟᱛᱮᱜ ᱠᱟᱱᱟ, ᱟᱨ ᱢᱚᱱᱮ ᱟᱭ ᱵᱚᱞᱮ ᱨᱤᱞᱥ ᱮ ᱵᱮᱱᱟᱣᱟ, ᱟᱫᱚ ᱚᱱᱟ ᱞᱟᱹᱜᱤᱫ ᱛᱮ ᱥᱮᱨᱮᱧ ᱮ ᱥᱮᱸᱫᱽᱨᱟ ᱵᱟᱲᱟᱭᱮᱫᱟ᱾ ᱱᱤᱭᱟᱹ ᱯᱟᱨᱠ ᱨᱮᱦᱚᱸ ᱚᱱᱠᱟ ᱫᱟᱨᱮ ᱠᱚ ᱢᱮᱱᱟᱜᱼᱟ, ᱜᱟᱛᱮᱜ ᱠᱚ ᱢᱮᱱᱟᱜᱼᱟ, ᱟᱨ ᱦᱚᱲ ᱠᱚ ᱦᱮᱡ ᱵᱟᱲᱟᱣ ᱠᱟᱱᱟ, ᱜᱤᱫᱽᱨᱟᱹ ᱠᱚ ᱦᱮᱡ ᱠᱟᱱᱟ ᱠᱚ, ᱜᱟᱛᱮᱜ ᱠᱟᱱᱟ ᱠᱚ᱾ ᱪᱤᱞᱤ? ᱱᱚᱝᱠᱟ ᱰᱟᱦᱟᱨ ᱠᱚᱠᱚ ᱵᱮᱱᱟᱣ ᱠᱟᱫᱟ, ᱢᱚᱡᱽ ᱜᱮ ᱧᱮᱞᱚᱜ ᱠᱟᱱᱟ ᱧᱮᱞ ᱫᱚ᱾ ᱡᱟᱦᱟᱸᱭ ᱠᱚ ᱪᱷᱳᱴᱳ ᱠᱷᱟᱴᱳ ᱯᱟᱨᱠ ᱨᱮᱯᱮ ᱫᱟᱬᱟᱱ ᱯᱮ ᱦᱤᱡᱩᱜ ᱠᱷᱟᱡ ᱫᱚ ᱚᱱᱠᱟ ᱡᱟᱭᱜᱟ ᱦᱚᱸ ᱴᱷᱤᱠ ᱜᱮᱭᱟ, ᱢᱚᱡᱽ ᱜᱮ ᱧᱮᱞᱚᱜ ᱠᱟᱱ ᱜᱮᱭᱟ᱾ ᱧᱮᱞ ᱯᱮ ᱛᱤᱱᱟᱹᱜ ᱢᱚᱡᱽ ᱱᱚᱣᱟ ᱠᱚᱨᱮ ᱤᱭᱟᱹ ᱢᱮᱱᱟᱜ ᱜᱮᱭᱟ᱾ ᱟᱨ ᱱᱚᱸᱰᱮ ᱵᱩᱨᱩ ᱞᱮᱠᱟ ᱠᱚ ᱵᱮᱱᱟᱣ ᱠᱟᱫᱟ ᱦᱟᱸᱜ, ᱪᱮᱫ ᱪᱚ ᱠᱚ ᱨᱚᱦᱚᱭ ᱠᱟᱜ ᱵᱟᱝ ᱫᱚ ᱪᱮᱫ ᱠᱚ ᱞᱟᱜᱟᱣ ᱠᱟᱜ ᱧᱮᱞᱚᱜ ᱠᱟᱱᱟ᱾ ᱱᱚᱣᱟ ᱠᱚᱨᱮ ᱦᱚᱸ ᱚᱱᱠᱟ ᱫᱟᱨᱮ᱾ ᱟᱞᱮ ᱯᱷᱮᱢᱮᱞᱤ ᱱᱤᱭᱮ ᱛᱮᱦᱮᱧ ᱫᱚ ᱫᱟᱬᱟᱱ ᱦᱮᱡ ᱠᱟᱱᱟ᱾ ᱠᱩᱥᱤ ᱜᱮᱵᱮᱱ ᱟᱹᱭᱠᱟᱹᱣ ᱫᱟ? ᱱᱚᱣᱟ ᱫᱚ ᱦᱩᱭᱩᱜ ᱠᱟᱱᱟ ᱯᱩᱠᱷᱨᱤ ᱟᱲᱮ᱾ ᱱᱚᱣᱟ ᱯᱩᱠᱷᱨᱤ ᱟᱲᱮ ᱨᱮ ᱱᱚᱰᱮ ᱪᱮᱫ ᱯᱮ ᱢᱮᱱᱟ, ᱴᱟᱭᱤᱞᱥ ᱠᱚ ᱵᱟᱹᱭᱥᱟᱹᱣ ᱠᱟᱫᱟ ᱟᱹᱰᱤ ᱢᱚᱡᱽ ᱰᱟᱦᱟᱨ ᱨᱮ᱾ ᱟᱨ ᱱᱚᱝᱠᱟ ᱫᱟᱨᱮ ᱠᱚ ᱢᱮᱱᱟᱜ ᱛᱮ, ᱱᱤᱭᱟᱹ ᱠᱚ ᱫᱟᱨᱮ ᱢᱮᱱᱟᱜ ᱛᱮ ᱟᱹᱰᱤ ᱢᱚᱡᱽ ᱜᱮ ᱧᱮᱞᱚᱜ ᱠᱟᱱᱟ, ᱟᱹᱰᱤ ᱢᱚᱡᱽ, ᱢᱚᱡᱽ ᱜᱮ ᱯᱷᱤᱞ ᱟᱹᱭᱠᱟᱹᱜ ᱠᱟᱱᱟ᱾ ᱟᱨ ᱡᱟᱦᱟᱸᱭ ᱜᱮ ᱱᱚᱛᱮ ᱢᱮᱱᱟᱜ ᱠᱟᱫᱟ, ᱟᱨ ᱱᱚᱰᱮ ᱫᱚ ᱯᱩᱠᱷᱨᱤ ᱢᱮᱱᱟᱜᱼᱟ, ᱱᱚᱰᱮ ᱫᱚ ᱯᱩᱠᱷᱨᱤ ᱠᱟᱱᱟ᱾ ᱟᱨ ᱯᱩᱠᱷᱨᱤ ᱦᱟᱱᱟ ᱥᱮᱫ ᱦᱟᱱᱮ ᱞᱟᱹᱣᱠᱟᱹ ᱠᱚ ᱢᱮᱱᱟᱜᱼᱟ, ᱵᱳᱴ ᱠᱚ ᱢᱮᱱᱟᱜᱼᱟ, ᱱᱤᱭᱟᱹ ᱠᱚᱨᱮ ᱦᱚᱸ ᱫᱩᱲᱩᱵ ᱡᱟᱭᱜᱟ ᱠᱚ ᱢᱮᱱᱟᱜᱼᱟ᱾ ᱱᱤᱭᱟᱹ ᱜᱚᱴᱟ ᱱᱟᱠᱷᱟ ᱦᱚᱲ ᱠᱚ ᱫᱩᱲᱩᱵ ᱵᱟᱲᱟ ᱠᱚᱜ ᱠᱟᱱᱟ ᱱᱚᱝᱠᱟ᱾ ᱜᱟᱛᱮ ᱠᱚ, ᱧᱮᱞ ᱯᱮ, ᱱᱚᱣᱟ ᱫᱟᱨᱮ ᱨᱮᱱᱟᱜ ᱥᱟᱠᱟᱢ ᱯᱩᱨᱟᱹ ᱟᱨᱟᱜ ᱜᱮ᱾ ᱪᱮᱫ ᱫᱟᱨᱮ ᱠᱟᱱᱟ ᱞᱟᱹᱭ ᱛᱟᱵᱚᱱ ᱯᱮ, ᱵᱟᱹᱧ ᱵᱟᱲᱟᱭ ᱛᱟᱵᱚᱱᱟ ᱤᱧ ᱫᱚ᱾ ᱛᱚ ᱫᱟᱬᱟ ᱵᱷᱟᱜᱟᱣ ᱱᱟᱞᱮ ᱛᱮᱦᱮᱧ ᱱᱚᱣᱟ ᱤᱠᱳ ᱯᱟᱨᱠ ᱨᱮᱫᱚ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ᱾ ᱟᱨ ᱪᱮᱫ ᱞᱮᱠᱟ ᱯᱮ ᱵᱩᱡᱷᱟᱹᱣ ᱠᱮᱫᱟ ᱞᱟᱹᱭᱟᱯᱮ ᱡᱟᱹᱨᱩᱲ, ᱠᱚᱢᱮᱱᱴ ᱯᱮ ᱞᱟᱹᱭᱟ, ᱟᱨ ᱜᱟᱛᱮ ᱠᱚᱴᱷᱮᱱ ᱱᱚᱣᱟ ᱵᱷᱤᱰᱤᱭᱳ ᱠᱚ ᱥᱮᱭᱟᱨᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾